ᱵᱚᱸᱜᱟ ᱵᱩᱨᱩ ᱦᱩᱭ ᱠᱟᱛᱮ ᱱᱚᱜᱼᱚᱭ ᱱᱚᱰᱮ ᱞᱮ ᱫᱩᱲᱩᱵ ᱠᱟᱱᱟ ᱟᱨ ᱥᱟᱨ ᱱᱚᱰᱮ ᱪᱷᱟᱫᱽ ᱨᱮ ᱫᱩᱲᱩᱵ ᱠᱟᱱᱟ᱾ ᱟᱹᱰᱤ ᱞᱮ ᱛᱷᱟᱠᱟᱣ ᱮᱱᱟ ᱦᱚᱞᱟ ᱮᱠᱫᱚᱢ 12 ᱵᱟᱡᱮ ᱧᱤᱫᱟᱹ ᱠᱷᱚᱱ ᱯᱩᱨᱟᱹ ᱞᱟᱭᱤᱱ ᱞᱟᱜᱟᱣ ᱞᱟᱜᱟᱣ ᱛᱮ ᱮᱠᱫᱚᱢ ᱢᱮᱫ ᱠᱷᱚᱱ ᱚᱠᱟ ᱞᱮᱠᱟ ᱯᱩᱨᱟᱹ ᱪᱟᱵᱟᱭᱮᱱ ᱛᱟᱞᱮᱭᱟ᱾ ᱛᱚ ᱵᱚᱸᱜᱟ ᱵᱩᱨᱩ ᱠᱚᱫᱚ ᱦᱩᱭᱱᱟ ᱟᱨ ᱱᱚᱜᱼᱚᱭ ᱱᱚᱰᱮ ᱞᱮ ᱡᱤᱨᱟᱹᱣ ᱠᱟᱱᱟ᱾ ᱱᱩᱭ ᱠᱟᱹᱴᱤᱡ ᱛᱷᱚᱲᱟ ᱥᱟᱯᱲᱟᱣ ᱧᱚᱜᱚᱜ ᱠᱟᱱᱟ᱾ ᱮᱠᱫᱚᱢ ᱥᱟᱱᱛᱟᱲ ᱠᱟᱪᱟ ᱫᱷᱩᱛᱤ ᱠᱟᱱᱟ, ᱯᱷᱩᱴᱟᱹ ᱠᱟᱪᱟ ᱮᱠᱫᱚᱢ᱾ ᱟᱨ ᱟᱹᱞᱤᱧ ᱢᱟ ᱰᱨᱮᱥ ᱢᱟ ᱢᱤᱫ ᱞᱤᱧ ᱦᱚᱨᱚᱜ ᱠᱟᱜ ᱛᱟᱦᱮᱸᱫ᱾ ᱵᱚᱞᱚ ᱵᱚᱞᱚ ᱧᱚᱜ᱾ 12 ᱵᱟᱡᱮ ᱠᱷᱚᱱ ᱱᱩᱱᱟᱹᱜ ᱞᱟᱭᱤᱱ ᱞᱟᱜᱟᱣ ᱞᱟᱜᱟᱣ ᱛᱮ ᱱᱤᱛᱚᱜ ᱵᱚᱸᱜᱟ ᱵᱩᱨᱩ ᱠᱟᱛᱮ ᱥᱟᱹᱛ ᱠᱟᱛᱮ ᱞᱮ ᱦᱮᱡ ᱮᱱᱟ᱾ ᱟᱨ ᱱᱤᱛᱚᱜ ᱫᱚ ᱢᱚᱦᱰᱟᱜ ᱟᱞᱮ ᱦᱟᱱᱛᱮ ᱞᱟᱦᱟ ᱥᱮᱫ ᱜᱮ᱾ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱵᱷᱤᱲ ᱢᱮᱱᱟᱜᱼᱟ ᱱᱚᱰᱮ᱾